ᱠᱚᱞᱚᱢ, ᱠᱚᱞᱚᱢ ᱮᱢ ᱠᱷᱮᱧᱪᱮᱨᱟ ᱟᱢᱟᱜ ᱩᱭᱦᱟᱹᱨ ᱨᱮᱭᱟᱜ ᱤᱛᱟᱹ, ᱯᱩᱸᱰ ᱜᱚᱰᱟ ᱨᱮ ᱦᱮᱸᱫᱮ ᱚᱲᱮᱡ ᱮᱢ ᱮᱨᱟ, ᱜᱩᱛᱩᱭᱟᱢ, ᱜᱟᱞᱟᱝᱟᱢ ᱱᱟᱣᱟ ᱱᱟᱣᱟ ᱠᱟᱛᱷᱟ, ᱟᱢᱟᱜ ᱦᱩᱫᱤᱥ ᱨᱮᱭᱟᱜ ᱡᱚ ᱵᱟᱦᱟᱢ ᱛᱮᱭᱟᱨᱟ᱾ ᱟᱢ ᱫᱚᱢ ᱵᱟᱰᱟᱭᱟ, ᱠᱚᱞᱚᱢ ᱰᱚᱜᱽ ᱫᱚ ᱛᱟᱨᱣᱟᱲᱮ ᱠᱷᱚᱱ ᱦᱚᱸ ᱞᱟᱥᱮᱨᱟ, ᱚᱱᱟᱛᱮ ᱠᱚᱞᱚᱢ ᱜᱮ ᱟᱢᱟᱜ ᱥᱟᱯᱟᱵ ᱨᱮᱦᱚᱸ ᱟᱞᱚᱢ ᱦᱤᱲᱤᱧ ᱞᱟᱥᱮᱨ ᱴᱮᱸᱜᱚᱡ ᱟᱨ ᱥᱟᱢᱟᱱᱮᱢ ᱠᱟᱹᱯᱤ ᱥᱟᱵ ᱛᱚᱨᱟ᱾ ᱠᱟᱛᱷᱟ ᱵᱟᱰᱚᱦᱤ, ᱟᱢ ᱫᱚ ᱠᱟᱛᱷᱟᱢ ᱜᱟᱵᱟᱱᱟ᱾ ᱵᱷᱤᱛᱤᱨ ᱢᱮᱫ ᱛᱮ ᱦᱟᱞᱮ ᱥᱟᱶᱛᱟ ᱢᱩᱫᱷᱩᱱ ᱥᱮᱫ ᱠᱚᱭᱚᱜ ᱢᱮᱥᱮ᱾ ᱥᱮᱱᱮᱨ ᱠᱚ ᱡᱚᱢᱮᱫ ᱦᱩᱛᱤ, ᱚᱱᱟᱛᱮ ᱚᱯᱰᱩᱞᱤᱭᱟᱹᱜ ᱥᱮᱱᱮᱨ ᱠᱚ ᱯᱟᱞᱟᱴ ᱠᱟᱛᱮ ᱥᱟᱶᱛᱟ ᱥᱟᱹᱲᱤᱢ ᱫᱟᱞᱚᱵ ᱛᱚᱨᱟᱭ ᱢᱮ ᱫᱮᱥᱮ᱾ ᱥᱟᱶᱛᱟ ᱵᱟᱜᱽᱣᱟᱱ ᱨᱮᱭᱟᱜ ᱮᱴᱮᱫ ᱦᱚᱸᱛᱚ ᱨᱟᱹᱯᱩᱫ ᱠᱟᱱᱟ ᱦᱟᱱᱮ᱾ ᱚᱱᱟᱛᱮ ᱠᱚᱪᱟ ᱠᱟᱱᱟᱴ ᱨᱮ ᱟᱢᱟᱜ ᱩᱭᱦᱟᱹᱨ ᱫᱟᱞᱟᱭ ᱛᱟᱢ ᱥᱮ᱾ ᱟᱞᱮ ᱫᱚ ᱵᱟᱹᱱᱩᱜ ᱞᱮᱭᱟ ᱠᱮᱱᱮ ᱠᱚᱛᱮ, ᱠᱟᱹᱭᱡᱟᱹᱜ ᱠᱟᱱ ᱞᱮ ᱛᱩᱦᱮᱞ ᱛᱮ, ᱱᱤᱛ ᱦᱚᱸ ᱢᱮᱱᱟᱜ ᱞᱮᱭᱟ ᱜᱚᱞ ᱥᱟᱜᱟᱞᱮ᱾ ᱟᱫᱚ ᱵᱮᱸᱜᱟᱲ ᱜᱮᱞᱮ ᱡᱚᱢᱟ, ᱵᱟᱝᱞᱮ ᱡᱚᱢᱟ ᱨᱟᱥᱮ᱾ ᱥᱟᱶᱦᱮᱫ ᱪᱟᱨᱪᱟᱣᱤᱭᱟᱹ, ᱟᱢ ᱫᱚ ᱥᱟᱶᱦᱮᱫ ᱮᱢ ᱪᱟᱨᱪᱟᱣᱟ, ᱟᱢ ᱫᱚ ᱪᱟᱨᱪᱟᱣᱟᱢ ᱥᱟᱶᱛᱟ ᱠᱟᱛᱷᱟ, ᱱᱟᱜᱟᱢ ᱠᱟᱛᱷᱟ, ᱢᱟᱹᱱᱢᱤ ᱥᱤᱨᱡᱚᱱ ᱨᱮᱭᱟᱜ ᱠᱟᱛᱷᱟ᱾ ᱟᱢ ᱫᱚ ᱠᱟᱛᱷᱟᱢ ᱪᱟᱥᱟ ᱠᱚᱞᱚᱢ ᱛᱮ, ᱥᱟᱶᱦᱮᱫ ᱨᱮᱭᱟᱜ ᱵᱟᱸᱫᱤᱢ ᱡᱩᱛᱟ᱾ ᱟᱞᱮ ᱢᱟ ᱯᱤᱞᱪᱩ ᱦᱟᱲᱟᱢ ᱟᱹᱠᱷᱨᱤᱧ ᱠᱟᱛᱮ ᱥᱩᱴ ᱵᱩᱴ ᱦᱚᱨᱚᱜ ᱟᱱᱛᱮ ᱛᱟᱦᱟᱲ ᱵᱤᱦᱟᱹᱲᱚᱜ ᱠᱟᱱ ᱞᱮ ᱡᱟᱛᱟ᱾ ᱚᱞᱚᱜ ᱯᱟᱲᱦᱟᱣ ᱛᱮᱢᱟ ᱵᱟᱝᱞᱮ ᱞᱟᱦᱟ ᱫᱟᱲᱮᱭᱟᱜ ᱠᱟᱱ, ᱵᱟᱠᱷᱨᱟ ᱡᱚᱲᱚ ᱦᱚᱸᱛᱚ ᱞᱮ ᱯᱩᱪᱩᱡ ᱚᱪᱚᱜ ᱠᱟᱱ, ᱧᱟᱢᱮᱫ ᱠᱟᱱ ᱞᱮ ᱵᱷᱟᱣᱛᱟ᱾ ᱮᱵᱷᱮᱱ ᱟᱲᱟᱝ ᱦᱚᱸᱛᱚ ᱟᱞᱮᱭᱟᱜ ᱞᱩᱛᱩᱨ ᱨᱮᱫᱚ ᱵᱟᱝ ᱛᱟᱠᱮᱨᱚᱜ, ᱵᱟᱝᱞᱮ ᱠᱮᱴᱮᱡ ᱫᱟᱲᱮᱭᱟᱜ ᱠᱟᱱᱟ ᱡᱩᱢᱤᱫ ᱜᱟᱶᱛᱟ᱾ ᱚᱱᱚᱞᱤᱭᱟᱹ, ᱟᱢ ᱫᱚ ᱚᱞ ᱢᱮ ᱟᱞᱮᱭᱟᱜ ᱠᱟᱛᱷᱟ, ᱟᱛᱳ ᱴᱚᱞᱟ ᱠᱷᱟᱸᱜᱚᱴ ᱨᱮᱭᱟᱜ ᱠᱟᱛᱷᱟ, ᱥᱟᱶᱦᱮᱫ ᱥᱟᱠᱟᱢ ᱵᱤᱸᱰᱟᱹ ᱛᱟᱞᱟ ᱠᱚᱨᱮ᱾ ᱛᱮᱦᱮᱧ ᱫᱚ ᱜᱩᱱ ᱢᱟᱱᱟᱣ ᱥᱟᱹᱣᱠᱟᱹᱨᱤ ᱟᱨ ᱛᱷᱩᱢ ᱢᱟᱱᱟᱣ ᱥᱟᱨᱦᱟᱣ ᱪᱟᱞᱟᱢ ᱠᱟᱱ ᱞᱮ ᱟᱞᱮ ᱫᱚ ᱦᱟᱨᱮ ᱯᱷᱟᱨᱮ᱾ ᱚᱱᱚᱞᱤᱭᱟᱹ, ᱚᱞ ᱢᱮ, ᱚᱞ ᱢᱮ, ᱚᱞ ᱢᱮ᱾ ᱟᱹᱰᱤ ᱟᱹᱰᱤ ᱥᱟᱨᱦᱟᱣ᱾ ᱱᱤᱛᱚᱜ ᱱᱚᱣᱟ ᱥᱟᱨᱦᱟᱣ ᱥᱟᱠᱟᱢᱮ ᱪᱟᱞᱟᱭ ᱠᱟᱱᱟ ᱢᱟᱱᱚᱛᱟᱱ ᱥᱟᱹᱜᱩᱱ ᱥᱚᱨᱮᱱ᱾ ᱞᱚᱠᱠᱷᱤ ᱢᱟᱱᱰᱤᱭᱟᱜ ᱥᱟᱨᱦᱟᱣ ᱥᱟᱠᱟᱢ᱾ ᱯᱚᱱᱚᱛ ᱨᱮ ᱢᱤᱫ, 2025 ᱵᱤᱱᱤᱰ ᱨᱮ ᱥᱟᱱᱛᱟᱲᱤ ᱥᱟᱛᱟᱢ ᱟᱛᱮ ᱱᱤᱛ ᱥᱟᱱᱛᱟᱲ ᱠᱚ ᱢᱩᱫᱽᱨᱮ ᱯᱳᱭᱞᱳ ᱴᱷᱟᱶ ᱦᱟᱢᱮᱴᱤᱭᱟᱹ ᱩᱪᱪᱚ ᱢᱟᱫᱽᱫᱷᱚᱢᱤᱠ ᱨᱮ ᱥᱮᱞᱮᱫ ᱞᱮᱱ ᱯᱟᱹᱴᱷᱩᱣᱟᱹ ᱚᱨᱡᱚ ᱟᱢᱟᱜ ᱩᱪᱷᱟᱹᱱ ᱮᱱᱟ ᱨᱟᱹᱥᱠᱟᱹ ᱰᱚᱜᱚᱨ ᱫᱚ ᱯᱟᱥᱱᱟᱣ ᱮᱱᱟ᱾ ᱮᱢᱟᱢ ᱠᱟᱱᱟᱞᱮ ᱜᱩᱱ ᱢᱟᱱᱟᱣ, ᱪᱟᱞᱟᱢ ᱠᱟᱱᱟᱞᱮ ᱥᱟᱨᱦᱟᱣ᱾ ᱟᱢᱟᱜ ᱛᱟᱲᱟᱢ ᱰᱟᱦᱟᱨ ᱨᱮ ᱟᱞᱚ ᱡᱟᱸᱜᱮ ᱢᱟ ᱦᱚᱨᱮ ᱫᱚᱨᱮ᱾ ᱜᱩᱱ ᱵᱤᱨᱫᱟᱹ ᱪᱟᱪᱟᱞ ᱠᱤᱱ ᱴᱷᱮᱱ ᱱᱮᱦᱚᱨ, ᱜᱮᱭᱟᱱ ᱪᱟᱨᱪᱟᱣ ᱠᱤᱱ ᱴᱷᱮᱱ ᱦᱚᱢᱚᱨ, ᱥᱚᱯᱚᱨᱚᱫ ᱮᱫ ᱠᱟᱱ ᱞᱮ ᱫᱤᱥᱩᱣᱟᱹ, ᱟᱢᱟᱜ ᱱᱟᱜᱚᱥ ᱛᱮᱜᱮ ᱯᱟᱹᱴᱷᱩᱣᱟᱹ, ᱞᱟᱦᱟ ᱪᱟᱞᱟᱜ ᱢᱮ ᱞᱟᱦᱟ ᱦᱚᱨ ᱨᱮ᱾ ᱰᱤᱜᱽ ᱰᱤᱜᱽ ᱡᱚᱞᱮᱢ ᱛᱟᱦᱮᱱᱟ ᱢᱚᱱᱮ ᱢᱟᱨᱥᱟᱞ ᱨᱮ᱾ ᱛᱮᱦᱮᱧ ᱫᱚ ᱜᱚᱨᱚᱵᱽ ᱢᱟᱦᱟ, ᱢᱚᱱᱮ ᱨᱮᱭᱟᱝ ᱥᱟᱹᱣᱠᱟᱹᱨᱤ ᱡᱟᱦᱟᱸ ᱥᱟᱱᱟᱢ ᱥᱟᱱᱛᱟᱲ ᱛᱟᱞᱟᱨᱮ ᱪᱟᱢᱠᱮᱭᱮᱱᱟ, ᱨᱟᱹᱥᱠᱟᱹ ᱛᱮᱜᱮ ᱟᱸᱫᱳᱲᱮᱱᱟ᱾ ᱟᱢᱟᱜ ᱡᱤᱛᱠᱟᱹᱨ ᱮᱱᱮᱢ ᱥᱟᱱᱛᱟᱲ ᱯᱟᱹᱴᱷᱩᱣᱟᱹ ᱠᱚᱴᱷᱮᱱ ᱮᱯᱮᱢ ᱥᱟᱨᱮᱱ ᱥᱟᱹᱜᱩᱱᱮᱱ, ᱡᱟᱭᱡᱩᱜᱽ ᱞᱮ ᱨᱤᱱᱤᱭᱮᱱ ᱟᱢ ᱴᱷᱮᱱ᱾ ᱱᱚᱣᱟ ᱥᱟᱨᱦᱟᱣ ᱥᱟᱠᱟᱢ ᱪᱟᱞᱟᱭ ᱠᱟᱱᱟ ᱢᱟᱱᱚᱛᱟᱱ ᱢᱳᱦᱤᱛ ᱠᱤᱥᱠᱩ, ᱢᱟᱹᱭ ᱵᱤᱡᱚᱭ ᱞᱚᱠᱥᱢᱤ ᱢᱟᱱᱰᱤ᱾ ᱡᱟᱦᱟᱸᱭ ᱫᱚ ᱯᱚᱥᱪᱤᱢ ᱵᱟᱝᱞᱟ ᱯᱚᱱᱚᱛ ᱨᱮᱱ ᱚᱱᱩᱨᱫᱷᱚ 19 ᱠᱩᱲᱤ ᱜᱤᱫᱽᱨᱟᱹ ᱦᱚᱠᱤ ᱫᱚᱞ ᱨᱮᱱ ᱚᱫᱷᱤᱱᱟᱭᱚᱠ 2024᱾ ᱚᱱᱟ ᱥᱟᱨᱦᱟᱣ ᱥᱟᱠᱟᱢᱮ ᱯᱟᱲᱦᱟᱣ ᱟᱸᱡᱚᱢ ᱟᱵᱚᱱᱟ ᱢᱟᱱᱚᱛᱟᱱ ᱚᱥᱤᱛ ᱥᱚᱨᱮᱱ᱾ ᱥᱟᱨᱦᱟᱣ ᱥᱟᱠᱟᱢ ᱢᱟᱹᱭ ᱚᱨᱯᱚᱱᱟ ᱥᱚᱨᱮᱱ᱾ ᱯᱚᱥᱪᱤᱢ ᱵᱟᱝᱞᱟ ᱯᱚᱱᱚᱛ ᱨᱮᱱ ᱚᱱᱩᱨᱫᱷᱚ 17 ᱠᱩᱲᱤ ᱜᱤᱫᱟᱹᱨ ᱦᱚᱠᱤ ᱠᱷᱮᱞᱳᱰ ᱨᱮᱱ ᱪᱮᱢᱯᱤᱭᱟᱱ ᱥᱩᱛᱨᱮᱛ 2024, ᱮᱢᱟᱢ ᱠᱟᱱᱟᱞᱮ ᱜᱩᱱᱢᱟᱞᱟ, ᱪᱟᱞᱟᱢ ᱠᱟᱱᱟᱞᱮ ᱥᱟᱨᱦᱟᱣ᱾ ᱮᱜᱳ ᱠᱷᱮᱞᱳᱰᱤᱭᱟᱹ, ᱯᱚᱱᱚᱛ ᱨᱮᱱ ᱛᱤᱨᱞᱟᱹ ᱠᱚᱨᱮᱱ ᱠᱷᱮᱞᱳᱰ ᱟᱹᱭᱩᱨᱤᱭᱟᱹ, ᱠᱷᱮᱨᱣᱟᱞ ᱵᱟᱠᱷᱳᱞ ᱨᱮ ᱥᱟᱹᱜᱩᱱ ᱫᱟᱨᱟᱢ ᱟᱢᱟᱜ, ᱡᱟᱦᱟᱸ ᱨᱮ ᱞᱩᱵᱩᱜ ᱢᱩᱪ ᱠᱚ ᱜᱮᱨᱮᱫ ᱢᱮ ᱨᱮᱦᱚᱸ, ᱵᱟᱝ ᱮᱢ ᱯᱟᱹᱪ ᱞᱮᱱ ᱮᱱᱛᱮ ᱨᱮᱦᱚᱸ, ᱞᱟᱦᱟ ᱪᱟᱞᱟᱣᱮᱱ ᱜᱮᱭᱟᱢ ᱛᱟᱹᱦᱩ ᱜᱮ ᱞᱟᱹᱲᱦᱟᱹᱭ ᱥᱟᱞᱟᱜ᱾ ᱞᱟᱹᱲᱦᱟᱹᱭ ᱜᱮ ᱡᱤᱭᱚᱱ, ᱞᱟᱹᱲᱦᱟᱹᱭ ᱵᱮᱜᱚᱨ ᱢᱚᱨᱚᱱ᱾ ᱚᱱᱟᱛᱮ ᱞᱟᱹᱲᱦᱟᱹᱭ ᱤᱫᱤ ᱢᱮ ᱢᱮᱱᱮᱫ ᱠᱟᱱᱟᱞᱮ ᱠᱷᱟᱨᱥᱟᱞᱟ᱾ ᱮᱜᱳ ᱠᱷᱮᱞᱳᱰ ᱫᱚᱨᱚᱫᱤᱭᱟᱹ, ᱟᱛᱟᱝ ᱠᱮᱫ ᱟᱢ ᱠᱤᱨᱟᱹ ᱫᱷᱟᱹᱨᱛᱤ ᱨᱮ, ᱡᱟᱦᱟᱸ ᱠᱚ ᱢᱚᱦᱚᱛ ᱥᱤᱨᱡᱚᱱ ᱡᱟᱭᱡᱩᱜᱽ ᱞᱟᱹᱜᱤᱫ ᱱᱟᱯᱟᱭ᱾ ᱛᱟᱨᱟ ᱫᱚ ᱚᱱᱟᱨᱮ ᱥᱤᱨᱡᱚᱱᱤᱭᱟᱹ ᱦᱚᱱ, ᱛᱟᱨᱟ ᱫᱚ ᱛᱤᱨᱞᱟᱹ ᱦᱚᱯᱚᱱ᱾ ᱱᱚᱡᱽᱨᱩᱞᱟᱜ ᱠᱟᱛᱷᱟ ᱟᱢᱨᱮ ᱟᱞᱮᱭᱟᱜ ᱜᱩᱱ ᱢᱟᱨᱟᱣ ᱥᱟᱨ, ᱨᱤᱠᱟᱹ ᱠᱮᱫᱟᱢ ᱡᱤᱛᱠᱟᱹᱨ ᱪᱤᱨ ᱦᱤᱯᱤᱲ, ᱛᱤᱨᱮ ᱡᱩᱜᱮ ᱠᱷᱤᱲ ᱠᱷᱤᱲ, ᱯᱟᱞᱮᱱ ᱱᱚᱣᱟ ᱛᱮᱦᱚᱸ ᱠᱷᱮᱞᱣᱟᱲ ᱥᱟᱶᱛᱟᱭ ᱥᱟᱶᱟᱭ᱾ ᱮᱜᱳ ᱠᱷᱮᱞᱳᱰ ᱯᱟᱹᱨᱩᱠᱷᱤᱭᱟᱹ, ᱠᱷᱮᱞᱳᱰ ᱪᱚᱨᱪᱟᱣᱤᱭᱟᱹ ᱵᱤᱵᱮᱠᱟᱱᱚᱱᱫᱚᱣᱟᱜ ᱠᱟᱛᱷᱟ, ᱫᱷᱚᱨᱚᱢ ᱯᱩᱛᱷᱤ ᱯᱟᱲᱦᱟᱣ ᱠᱷᱚᱱᱟᱜ ᱠᱷᱮᱞᱳᱰ ᱞᱮᱠᱷᱟᱱᱮᱢ ᱟᱢ ᱥᱚᱨᱚᱜᱽ ᱥᱩᱨᱛᱮ ᱥᱮᱱᱚᱜ ᱫᱟᱲᱮᱭᱟᱜ ᱜᱮᱭᱟᱢ᱾ ᱢᱮᱱᱫᱚ ᱪᱚᱴ ᱪᱩᱲᱟᱹ ᱨᱮᱢ ᱥᱮᱴᱮᱨᱚᱜ ᱞᱟᱦᱟᱱᱛᱤ ᱨᱮᱭᱟᱜ ᱟᱢᱟᱜ ᱠᱟᱹᱢᱤ ᱠᱟᱨᱫᱷᱟᱹᱱᱤ ᱛᱮ, ᱟᱢᱟᱜ ᱛᱟᱲᱟᱢ ᱩᱥᱟᱹᱨᱟ ᱯᱟᱹᱣᱲᱤ ᱧᱮᱞᱛᱮ ᱪᱟᱞᱟᱢ ᱠᱟᱱᱟᱞᱮ ᱵᱟᱦᱟ ᱴᱩᱥᱟᱹ ᱛᱮᱦᱮᱧ ᱥᱟᱨᱦᱟᱣ ᱛᱮᱭᱟᱜ᱾ ᱡᱚᱦᱟᱨ ᱜᱮ᱾